ᱟᱨ ᱥᱟᱱᱟᱢ ᱜᱟᱛᱮ ᱠᱚ, ᱟᱢ ᱴᱷᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱩᱫᱤᱯ, ᱟᱯᱮ ᱥᱩᱫᱤᱯ ᱚᱯᱷᱤᱥᱤᱭᱟᱞ ᱵᱞᱚᱜ᱾ ᱜᱟᱛᱮ ᱠᱚ, ᱛᱮᱦᱮᱧ ᱫᱚ ᱢᱤᱫᱴᱮᱱ ᱱᱟᱣᱟ ᱵᱞᱚᱜ ᱤᱧ ᱟᱹᱜᱩ ᱟᱠᱟᱫ ᱛᱟᱵᱚᱱᱟ, ᱚᱠᱟ ᱫᱚ ᱦᱟᱸᱜ ᱤᱧ ᱚᱠᱟ ᱡᱟᱭᱜᱟ ᱨᱤᱧ ᱠᱟᱹᱢᱤᱭᱟ, ᱚᱱᱟ ᱡᱟᱭᱜᱟ ᱨᱮᱭᱟᱜ ᱜᱮ ᱢᱤᱫᱴᱮᱱ ᱵᱞᱚᱜ ᱤᱧ ᱵᱮᱱᱟᱣ ᱟᱠᱟᱫ ᱛᱟᱵᱚᱱᱟ᱾ ᱫᱮᱞᱟ ᱵᱚᱱ ᱧᱮᱞ ᱠᱟᱜ ᱜᱮ᱾ ᱟᱨ ᱪᱚᱞᱚ, ᱚᱠᱚᱭ ᱠᱚ ᱱᱤᱛ ᱦᱚᱸ ᱵᱟᱵᱚᱱ ᱯᱷᱚᱞᱳ ᱠᱟᱫᱟ, ᱱᱤᱭᱟᱹ ᱯᱮᱡᱽ ᱦᱚᱸ ᱢᱮᱱᱟᱜ ᱛᱟᱵᱚᱱᱟ, ᱯᱷᱮᱥᱵᱩᱠ ᱯᱮᱡᱽ ᱥᱩᱫᱤᱯ ᱥᱟᱱᱛᱚ ᱵᱞᱚᱜ, ᱟᱨ ᱡᱩᱫᱤᱭᱳ ᱤᱭᱩᱴᱩᱵᱽ ᱪᱮᱱᱮᱞ ᱠᱷᱟᱱ ᱫᱚ ᱥᱩᱫᱤᱯ ᱚᱯᱷᱤᱥᱤᱭᱟᱞ ᱵᱞᱚᱜ ᱥᱟᱨᱪ ᱠᱟᱛᱮ ᱥᱟᱵᱥᱠᱨᱟᱭᱤᱵ ᱠᱟᱛᱟᱵᱚᱱ ᱯᱮ᱾ ᱫᱮᱞᱟ ᱵᱚᱱ ᱧᱮᱞ ᱠᱟᱜ ᱜᱮᱵᱚᱱ ᱟᱨ ᱪᱮᱫ ᱠᱚᱞᱮ ᱠᱟᱹᱢᱤᱭᱮᱫᱟ᱾ ᱜᱟᱭᱥ, ᱱᱤᱛ ᱫᱚ ᱯᱨᱟᱭ ᱟᱭᱢᱟ, ᱯᱨᱟᱭ 1:30 ᱜᱟᱱ ᱫᱟᱞᱚᱜ ᱠᱟᱱᱟ ᱟᱨ ᱱᱚᱜᱼᱚᱭ ᱞᱮ ᱪᱟᱞᱟᱜ ᱠᱟᱱᱟ᱾ ᱚᱲᱟᱜ ᱠᱷᱚᱱ ᱫᱚ ᱵᱟᱝ ᱠᱟᱱᱟ ᱱᱤᱭᱟᱹ ᱵᱷᱤᱰᱤᱭᱳ ᱫᱚ, ᱱᱤᱭᱟᱹ ᱫᱚ ᱰᱟᱦᱟᱨ ᱠᱷᱚᱱ ᱜᱤᱧ ᱛᱩᱞᱟᱹᱣ ᱠᱟᱜᱼᱟ, ᱵᱟᱹᱧ ᱧᱮᱞ ᱫᱟᱲᱮᱭᱟᱜ ᱠᱟᱱᱟ ᱦᱟᱱᱮ᱾ ᱟᱨ ᱱᱚᱸᱰᱮ ᱠᱷᱚᱱ ᱞᱮ ᱦᱮᱡ ᱠᱟᱱᱟ ᱚᱱᱟ ᱵᱷᱟᱴᱟ, ᱚᱠᱟ ᱫᱚ ᱨᱟᱡᱟ ᱵᱷᱟᱴᱟ ᱠᱚ ᱢᱮᱛᱟᱜ ᱠᱟᱱᱟ, ᱵᱷᱟᱴᱟ ᱨᱮᱜᱮ ᱢᱮᱱᱟᱜ ᱞᱮᱭᱟ ᱱᱚᱜᱼᱚᱭ᱾ ᱛᱚ ᱱᱚᱸᱰᱮ ᱫᱚ ᱦᱟᱹᱱᱠᱩ ᱢᱤᱫ ᱵᱟᱨ ᱞᱮ ᱮᱢ ᱵᱟᱲᱟ ᱟᱠᱟᱫ ᱠᱚᱣᱟ ᱦᱟᱥᱟ, ᱟᱨ ᱞᱮ ᱡᱤᱨᱟᱹᱣ ᱠᱟᱱᱟ᱾ ᱟᱫᱚ ᱦᱟᱱᱮ ᱠᱟᱹᱢᱤ ᱠᱟᱱᱟ ᱠᱚ ᱩᱱᱠᱩ ᱫᱚ ᱨᱟᱛ ᱵᱟᱹᱫᱽ ᱠᱚᱨᱮ, ᱟᱨ ᱟᱞᱮ ᱫᱚᱞᱮ ᱡᱤᱨᱟᱹᱣ ᱧᱚᱜ ᱠᱟᱱᱟ ᱛᱷᱚᱲᱟ᱾ ᱟᱨ ᱱᱤᱛᱚᱜ ᱧᱩᱛ ᱧᱚᱜ ᱜᱮᱭᱟ, ᱮᱠᱷᱚᱱᱳ ᱵᱟᱝ ᱥᱮᱛᱟᱜ ᱠᱟᱱᱟ᱾ ᱥᱮᱛᱟᱜ ᱫᱚ ᱦᱟᱸᱜ ᱮᱢ ᱮᱢ ᱛᱮᱜᱮ ᱯᱨᱟᱭ ᱚᱱᱠᱟ ᱦᱩᱭᱩᱜ ᱠᱟᱱᱟ ᱵᱷᱳᱨ ᱥᱮᱫ ᱱᱚᱜᱼᱚᱭ᱾ ᱟᱨ ᱱᱚᱸᱰᱮ ᱠᱚ ᱠᱟᱹᱢᱤ ᱠᱟᱱᱟ, ᱦᱟᱹᱱᱠᱩ ᱯᱟᱹᱛᱷᱨᱟᱹ ᱵᱚᱱ ᱧᱮᱞ ᱧᱟᱢᱮᱫ ᱠᱚᱣᱟ᱾ ᱜᱚᱴᱟ ᱢᱮᱱᱟᱜ ᱠᱚᱣᱟ ᱱᱤᱭᱟᱹ ᱟᱲᱮ ᱯᱟᱥᱮ ᱛᱮ, ᱱᱤᱭᱟᱹ ᱜᱚᱴᱟ ᱢᱮᱱᱟᱜ ᱠᱚᱣᱟ ᱯᱨᱟᱭ 22-23 ᱡᱚᱱᱟ ᱢᱮᱱᱟᱜ ᱠᱚᱣᱟ᱾ ᱡᱚᱲᱟ ᱦᱚᱸ ᱟᱭᱢᱟ ᱩᱛᱟᱹᱨ ᱡᱚᱲᱟ ᱢᱮᱱᱟᱜ ᱠᱚᱣᱟ᱾ ᱛᱚ ᱦᱚᱸᱜᱼᱚ ᱱᱚᱝᱠᱟ ᱞᱮ ᱠᱟᱹᱢᱤᱭᱮᱫᱟ, ᱦᱟᱱᱮ ᱧᱩᱛ ᱨᱮ ᱛᱷᱚᱲᱟ ᱧᱩᱛ ᱧᱩᱛ ᱧᱮᱞᱚᱜ ᱠᱟᱱ ᱛᱟᱵᱚᱱᱟ᱾ ᱛᱚ ᱦᱚᱸᱜᱼᱚ ᱱᱚᱝᱠᱟ ᱠᱟᱹᱢᱤ ᱦᱩᱭᱩᱜ ᱠᱟᱱᱟ ᱱᱤᱭᱟᱹ ᱵᱷᱟᱴᱟ ᱨᱮᱫᱚ, ᱦᱟᱱᱮ ᱵᱚᱱ ᱧᱮᱞ ᱫᱟᱲᱮᱭᱟᱜ ᱠᱟᱱᱟ᱾ ᱟᱨ ᱱᱤᱭᱟᱹ ᱵᱷᱟᱴᱟ ᱨᱮᱜᱮ ᱤᱧ ᱦᱟᱸᱜ ᱤᱧ ᱠᱟᱹᱢᱤᱭᱮᱫ ᱠᱟᱱ ᱛᱟᱵᱚᱱᱟ, ᱚᱠᱚᱭ ᱵᱟᱵᱚᱱ ᱵᱟᱲᱟᱭᱟ ᱱᱤᱭᱟᱹ ᱵᱷᱟᱴᱟ ᱨᱮ ᱤᱧ ᱠᱟᱹᱢᱤᱭᱮᱫ ᱠᱟᱱ ᱛᱟᱵᱚᱱᱟ᱾ ᱛᱚ ᱦᱟᱥᱟ ᱱᱤᱛ ᱫᱚ ᱛᱷᱚᱲᱟ ᱠᱚᱢ ᱧᱚᱜ ᱯᱟᱲᱟᱣ ᱠᱟᱱᱟ, ᱟᱫᱚ ᱚᱱᱛᱮ ᱠᱚ ᱴᱟᱱᱟᱣ ᱧᱚᱜ ᱫᱟ, ᱦᱟᱱᱮ ᱵᱚᱱ ᱧᱮᱞ ᱮᱫᱟ᱾ ᱛᱚ ᱴᱟᱱᱟᱣ ᱧᱚᱜ ᱫᱟᱭ ᱱᱚᱛᱮ JCB ᱛᱮ᱾ ᱟᱨ ᱯᱨᱟᱭ ᱵᱷᱳᱨ ᱦᱤᱡᱩᱜ ᱠᱟᱱᱟ ᱵᱚᱱ ᱧᱮᱞ ᱫᱟᱲᱮᱭᱟᱜ ᱠᱟᱱᱟ ᱦᱟᱱᱮ᱾ ᱟᱨ ᱱᱩᱠᱩ ᱠᱟᱹᱢᱤ ᱠᱟᱱ ᱛᱟᱞᱮ ᱦᱟᱱᱮ, ᱟᱨ ᱚᱱᱟ ᱠᱟᱹᱢᱤ ᱜᱮ ᱤᱧ ᱦᱚᱧ ᱠᱟᱹᱢᱤᱭᱟ, ᱦᱟᱱᱮ ᱠᱚ ᱚᱨ ᱵᱟᱲᱟᱭᱮᱫ ᱠᱟᱱᱟ ᱚᱱᱟᱜᱮ ᱦᱟᱸᱜ᱾ ᱟᱨ ᱱᱚᱜᱼᱚᱭ ᱛᱟᱞᱮ ᱜᱟᱹᱰᱤ ᱚᱸᱰᱮᱱᱟᱜ, ᱟᱨ ᱛᱟᱞᱮ ᱵᱷᱟᱴᱟ ᱛᱟᱢᱵᱩ᱾ ᱚᱸᱰᱮ ᱛᱟᱞᱮ ᱢᱮᱥᱤᱱ ᱠᱚ, ᱵᱟᱹᱵᱩ ᱠᱚᱲᱟ ᱠᱚ ᱥᱟᱯᱷᱟᱭᱮᱫ ᱠᱟᱱ ᱛᱟᱞᱮᱭᱟ᱾ ᱩᱱᱠᱩ ᱵᱟᱹᱭ ᱵᱟᱹᱭ ᱛᱮ ᱯᱨᱟᱭ ᱥᱮᱛᱟᱜ ᱦᱮᱡ ᱠᱟᱱ ᱛᱟᱵᱚᱱᱟ, ᱦᱟᱱᱮ ᱵᱚᱱ ᱧᱮᱞ ᱫᱟᱲᱮᱭᱟᱜ ᱠᱟᱱᱟ ᱥᱮᱛᱟᱜ ᱠᱟᱱᱟ᱾ ᱟᱨ ᱤᱧ ᱦᱚᱸ ᱱᱚᱰᱮ ᱢᱤᱱᱟᱹᱧ ᱜᱮᱭᱟ, ᱢᱮᱱᱠᱷᱟᱱ ᱵᱟᱹᱧ ᱨᱚᱲ ᱮᱫᱟ, ᱟᱸᱡᱚᱢ ᱵᱟᱝ ᱟᱸᱡᱚᱢᱚᱜ ᱛᱮ ᱵᱟᱹᱧ ᱨᱚᱲ ᱞᱮᱫᱟ ᱱᱚᱰᱮ ᱫᱚ ᱦᱟᱸᱜ᱾ ᱟᱨ ᱱᱚᱜᱼᱚᱭ ᱦᱚᱸᱜᱼᱚ ᱱᱚᱝᱠᱟ ᱞᱮ ᱠᱟᱹᱢᱤᱭᱟ ᱱᱚᱰᱮ ᱫᱚ, ᱚᱠᱚᱭ ᱵᱟᱵᱚᱱ ᱧᱮᱞ ᱠᱟᱜᱼᱟ, ᱦᱚᱸᱜᱼᱚ ᱱᱚᱝᱠᱟ ᱠᱟᱹᱢᱤᱭᱟ ᱵᱷᱟᱴᱟ ᱨᱮ, ᱧᱮᱞ ᱛᱟᱵᱚᱱ ᱯᱮ᱾ ᱠᱟᱹᱢᱤ ᱠᱟᱹᱢᱤ ᱛᱮ ᱯᱨᱟᱭ 1ᱴᱟ ᱧᱤᱫᱟᱹ ᱠᱷᱚᱱ ᱦᱚᱸ ᱱᱤᱛ ᱫᱷᱟᱹᱵᱤᱡ ᱥᱮᱛᱟᱜ ᱦᱮᱡ ᱮᱱ ᱛᱟᱵᱚᱱᱟ, ᱦᱚᱸᱜᱼᱚᱭ ᱵᱚᱱ ᱧᱮᱞ ᱮᱫᱟ᱾ ᱥᱮᱛᱟᱜ ᱮᱱ ᱛᱟᱵᱚᱱᱟ ᱯᱨᱟᱭ, ᱟᱨ ᱱᱤᱛ ᱦᱚᱸ ᱠᱟᱹᱢᱤ ᱨᱮᱜᱮ ᱢᱮᱱᱟᱜ ᱞᱮᱜᱮᱭᱟ᱾ ᱯᱨᱟᱭ ᱱᱤᱛᱚᱜ ᱯᱨᱟᱭ 6ᱴᱟ, 6:30, 7ᱴᱟ ᱚᱱᱠᱟ ᱫᱟᱞᱚᱜ ᱠᱟᱱᱟ ᱦᱟᱸᱜ᱾ ᱦᱟᱹᱱᱠᱩ ᱫᱚ ᱯᱟᱛᱷᱨᱤ ᱠᱚ ᱠᱟᱹᱢᱤ ᱠᱟᱱᱟ, ᱦᱟᱹᱱᱠᱩ ᱚᱸᱰᱮ ᱫᱚ ᱥᱩᱨ ᱥᱩᱨ ᱛᱮ ᱢᱮᱱᱟᱜ ᱠᱚᱣᱟ ᱛᱷᱚᱲᱟ ᱱᱩᱠᱩ᱾ ᱱᱩᱠᱩ ᱱᱚᱸᱰᱮ ᱫᱚᱞᱮ ᱯᱟᱛᱷᱨᱤ ᱟᱹᱰᱤ ᱡᱳᱨ ᱠᱚ ᱠᱟᱹᱢᱤ ᱠᱟᱱ ᱛᱟᱞᱮᱭᱟ᱾ ᱡᱟᱦᱟᱸᱭ ᱯᱮ ᱠᱟᱹᱢᱤ ᱯᱮ ᱢᱮᱱᱮᱫ ᱠᱟᱱ ᱠᱷᱟᱡ, ᱱᱤᱭᱟᱹ ᱵᱚᱪᱷᱚᱨ, ᱦᱤᱡᱩᱜ ᱵᱚᱪᱷᱚᱨ ᱠᱷᱚᱱ ᱡᱳᱜᱟᱡᱳᱜᱽ ᱛᱟᱵᱚᱱ ᱯᱮ ᱟᱨ ᱦᱤᱡᱩᱜ ᱛᱟᱵᱚᱱ ᱯᱮ, ᱥᱚᱸᱜᱮ ᱥᱚᱸᱜᱮ ᱵᱚᱱ ᱠᱟᱹᱢᱤᱭᱟ᱾ ᱟᱨ ᱦᱟᱱᱮ ᱯᱷᱟᱭᱱᱟᱞ ᱦᱚᱸ ᱚᱱᱠᱟ ᱥᱮᱛᱟᱜ ᱮᱱᱟ, ᱢᱟᱨᱥᱟᱞ ᱮᱱᱟ, ᱟᱨ ᱢᱟᱨᱥᱟᱞ ᱠᱟᱛᱮ ᱢᱟᱨᱥᱟᱞ ᱨᱮᱭᱟᱜ ᱵᱷᱤᱭᱩ ᱫᱚ ᱱᱚᱝᱠᱟ, ᱛᱤᱱᱟᱹᱜ ᱥᱟᱯᱷᱟ ᱧᱮᱞᱚᱜ ᱠᱟᱱᱟ᱾ ᱟᱨ ᱛᱮᱦᱮᱧ ᱫᱚ ᱧᱩᱛ ᱧᱤᱫᱟᱹ ᱛᱚ, ᱚᱱᱟᱛᱮ ᱢᱚᱡᱽ ᱵᱟᱝ ᱧᱮᱞᱚᱜ ᱠᱟᱱ ᱛᱟᱦᱮᱸᱜᱼᱟ᱾ ᱟᱨ ᱱᱚᱜᱼᱚᱭ ᱧᱮᱞ ᱛᱟᱵᱚᱱ ᱯᱮ, ᱫᱟᱹᱛᱟᱹᱱᱤ ᱠᱟᱹᱱᱟᱹᱧ, ᱫᱟᱹᱛᱟᱹᱱᱤ ᱦᱚᱸ, ᱟᱨ ᱫᱟᱹᱛᱟᱹᱱᱤ ᱯᱨᱟᱭ ᱫᱟᱹᱛᱟᱹᱱᱤ ᱴᱟᱭᱤᱢ ᱠᱟᱱ ᱛᱟᱵᱚᱱᱟ᱾ ᱢᱟᱱᱮ ᱟᱨ ᱦᱚᱸ ᱚᱱᱠᱟ ᱠᱟᱹᱢᱤ ᱠᱟᱱᱟ ᱩᱱᱠᱩ ᱯᱟᱛᱷᱨᱤ, ᱥᱩᱨ ᱧᱚᱜ ᱠᱷᱚᱱ ᱛᱚ ᱧᱮᱞ ᱠᱚ ᱛᱟᱵᱚᱱ ᱯᱮ, ᱩᱱᱠᱩ ᱠᱟᱹᱢᱤ ᱠᱟᱱ ᱛᱟᱵᱚᱱᱟ ᱱᱩᱠᱩ ᱱᱚᱸᱰᱮ᱾ ᱯᱟᱛᱷᱨᱤ ᱛᱟᱵᱚᱱ ᱦᱚᱸ ᱚᱱᱠᱟ ᱦᱟᱥᱟ ᱞᱮ ᱮᱢ ᱵᱟᱲᱟ ᱟᱠᱟᱫ ᱠᱚᱣᱟ ᱟᱨ ᱠᱚ ᱠᱟᱹᱢᱤ ᱠᱟᱱᱟ, ᱟᱨ ᱩᱱᱠᱩ ᱥᱩᱨ ᱨᱮᱜᱮ ᱤᱧ ᱦᱚᱸᱧ ᱫᱩᱲᱩᱵ ᱠᱟᱱᱟ᱾ ᱦᱟᱱᱮ ᱠᱟᱹᱢᱤ ᱠᱟᱱᱟ ᱨᱟᱛ ᱵᱟᱛ ᱠᱚᱨᱮᱱ ᱠᱚᱦᱚᱸ᱾ ᱯᱨᱟᱭ ᱢᱤᱢᱤᱫ ᱜᱚᱴᱮᱱ ᱯᱟᱛᱷᱨᱤ ᱯᱨᱟᱭ 1,500 ᱤᱴᱟᱹ ᱠᱚ ᱜᱮᱫ ᱫᱟ ᱫᱤᱱ ᱨᱮ, ᱯᱨᱟᱭ ᱚᱱᱠᱟ 1ᱴᱟ ᱫᱷᱟᱹᱵᱤᱡ ᱛᱮ, ᱯᱨᱟᱭ 2:30 3ᱴᱟ ᱮᱛᱚᱦᱚᱵ ᱠᱷᱚᱱ ᱮᱠᱫᱚᱢ ᱱᱤᱛ 2ᱴᱟ 3ᱴᱟ, ᱯᱨᱟᱭ 2,500, 1,500 ᱠᱟᱛᱮ ᱠᱚ ᱜᱮᱫ ᱫᱟ᱾ ᱟᱨ ᱟᱞᱮ ᱦᱚᱸ ᱩᱱ ᱜᱷᱟᱹᱲᱤᱡ ᱞᱮ ᱛᱟᱦᱮᱱ ᱠᱟᱱᱟ, ᱯᱨᱟᱭ 12ᱴᱟ ᱫᱷᱟᱹᱵᱤᱡ ᱫᱚᱞᱮ ᱛᱟᱦᱮᱱ ᱠᱟᱱ ᱜᱮᱭᱟ᱾ ᱧᱤᱫᱟᱹ 12ᱴᱟ ᱞᱮ ᱩᱰᱩᱠᱚᱜ ᱠᱟᱱᱟ, ᱮᱠᱫᱚᱢ ᱥᱤᱧ 12ᱴᱟ ᱞᱮ ᱦᱤᱡᱩᱜ ᱠᱟᱱᱟ᱾ ᱚᱱᱠᱟ ᱛᱮᱞᱮ ᱜᱟᱹᱰᱤ ᱠᱚ, ᱦᱚᱸ ᱚᱱᱠᱟ ᱛᱮᱞᱮ ᱢᱮᱥᱤᱱ ᱠᱚ, ᱦᱚᱸᱜᱼᱚᱭ ᱠᱚ᱾ ᱪᱟᱯ ᱫᱚ ᱵᱟᱝ ᱪᱟᱯᱟ ᱱᱤᱭᱟᱹ ᱠᱟᱹᱢᱤ ᱫᱚ, ᱢᱮᱱᱠᱷᱟᱱ ᱵᱮᱸᱜᱮᱫ ᱜᱮ ᱛᱷᱚᱲᱟ ᱚᱥᱩᱵᱤᱫᱷᱟ, ᱛᱷᱚᱲᱟ ᱵᱟᱠᱷᱟᱡ ᱠᱟᱹᱢᱤ ᱫᱚ ᱟᱹᱰᱤ ᱥᱩᱵᱤᱫᱷᱟ ᱜᱮᱭᱟ᱾ ᱱᱤᱛ ᱫᱚ ᱫᱟᱠᱟ ᱞᱮ ᱡᱚᱢ ᱵᱟᱲᱟ ᱠᱮᱫᱟ᱾ ᱛᱚ ᱱᱮᱠᱥᱴ ᱛᱚ ᱫᱟᱠᱟ ᱡᱚᱢ ᱵᱟᱲᱟ ᱠᱟᱛᱮ ᱟᱨ 1 ᱜᱷᱚᱱᱴᱟ ᱜᱟᱱ ᱴᱟᱱᱟ ᱞᱮ ᱠᱟᱹᱢᱤᱭᱟ, ᱟᱨ ᱠᱟᱹᱢᱤ ᱵᱟᱲᱟ ᱠᱟᱛᱮ ᱟᱨᱞᱮ ᱪᱟᱞᱟᱜᱼᱟ, ᱦᱮᱸ ᱥᱮ᱾ ᱛᱚ ᱮᱠᱷᱚᱱᱳ ᱠᱚ ᱠᱟᱹᱢᱤ ᱠᱚ ᱞᱟᱜᱟᱣ ᱟᱠᱟᱱ ᱜᱮᱭᱟ ᱨᱟᱛ ᱵᱟᱛ, ᱟᱨ ᱧᱮᱞᱮᱫ ᱠᱟᱱ ᱜᱮᱭᱟ ᱵᱚᱱ᱾ ᱛᱚ ᱟᱨ ᱤᱧ ᱪᱮᱫ ᱤᱧ ᱠᱟᱹᱢᱤ ᱠᱮᱫᱟ ᱵᱚᱱ ᱱᱤᱥᱪᱚᱭ᱾ ᱦᱳᱭ, ᱡᱚᱢ ᱵᱟᱲᱟ ᱠᱟᱛᱮ ᱫᱚ ᱱᱚᱝᱠᱟ ᱞᱮ ᱠᱟᱹᱢᱤ ᱞᱮ ᱞᱟᱜᱟᱣ ᱠᱟᱱᱟ᱾ ᱱᱚᱜᱼᱚᱭ ᱛᱟᱞᱮ ᱠᱟᱹᱢᱤ ᱟᱨᱦᱚᱸ ᱚᱸᱰᱮ ᱜᱮᱞᱮ ᱞᱟᱜᱟᱣ ᱮᱱᱟ, ᱦᱟᱥᱟ ᱠᱚᱢ ᱮᱱ ᱛᱟᱠᱚᱣᱟ, ᱚᱱᱟᱛᱮ ᱟᱨᱦᱚᱸ ᱛᱷᱚᱲᱟ ᱚᱸᱰᱮ ᱞᱮ ᱦᱟᱥᱟ ᱠᱚᱢ ᱠᱟᱱ ᱛᱮ ᱦᱟᱸᱰᱮ ᱨᱟᱠᱟᱵ ᱫᱟ ᱦᱟᱱᱟ ᱢᱤᱞ ᱨᱮ᱾ ᱟᱨ ᱱᱚᱸᱰᱮ ᱠᱷᱚᱡ ᱱᱚᱜᱼᱚᱭ ᱱᱚᱸᱰᱮ ᱜᱮ ᱢᱮᱱᱟᱜ ᱞᱮᱭᱟ᱾ ᱱᱩᱭ ᱫᱚ ᱟᱞᱮ ᱨᱮᱱ ᱥᱚᱨᱫᱟᱨ, ᱧᱮᱞ ᱠᱟᱱ ᱱᱩᱭ ᱜᱳᱯᱟᱞ᱾ ᱠᱚᱱᱴᱮᱠᱴ ᱛᱟᱵᱚᱱ ᱯᱮ ᱱᱩᱭ ᱥᱟᱛᱮ ᱠᱟᱹᱢᱤ ᱨᱮᱭᱟᱜ ᱡᱳᱜᱟᱡᱳᱜᱽ᱾ ᱱᱤᱭᱟᱹ ᱵᱷᱟᱴᱟ ᱨᱮ ᱟᱭᱢᱟ ᱦᱚᱲ ᱠᱚ ᱠᱟᱹᱢᱤ ᱠᱟᱱ ᱜᱮᱭᱟ ᱱᱩᱭᱟᱜ ᱦᱟᱛ ᱛᱮ ᱥᱮ ᱱᱩᱭᱟᱜ ᱛᱤ ᱛᱮ᱾ ᱡᱳᱜᱟᱡᱳᱜᱽ ᱛᱟᱵᱚᱱ ᱯᱮ᱾ ᱜᱟᱭᱤᱥ, ᱛᱮᱦᱮᱧ ᱫᱚ ᱦᱟᱸᱜ ᱱᱤᱝᱠᱟ ᱜᱮ, ᱟᱨᱦᱚᱸ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱱᱤᱭᱟᱹ ᱫᱚ ᱢᱩᱪᱟᱹᱫ ᱠᱞᱤᱯ ᱠᱟᱱ ᱛᱟᱵᱚᱱᱟ᱾ ᱟᱨ ᱱᱟᱛᱮ ᱚᱱᱠᱟ ᱱᱤᱛ ᱦᱟᱸᱜ ᱥᱴᱮᱴᱟᱥ ᱮᱢ ᱞᱟᱹᱜᱤᱫ ᱱᱤᱭᱟᱹ ᱠᱞᱤᱯ ᱵᱮᱱᱟᱣ ᱞᱮᱱᱟ᱾ ᱦᱳᱭ, ᱴᱷᱤᱠ ᱜᱮᱭᱟ᱾